ᱚᱱᱠᱟ᱾ ᱥᱟᱹᱨᱤ ᱫᱷᱚᱨᱚᱢ ᱢᱳᱵᱟᱭᱤᱞ ᱨᱤᱪᱟᱨᱡᱽ, ᱱᱚᱣᱟ ᱠᱟᱹᱦᱱᱤᱧ ᱞᱟᱹᱭᱮᱫ ᱛᱟᱵᱚᱱᱟ ᱥᱨᱤ ᱫᱷᱩᱢᱟᱹ ᱦᱮᱢᱵᱨᱚᱢ᱾ ᱥᱟᱹᱨᱤ ᱫᱷᱚᱨᱚᱢ ᱢᱳᱵᱟᱭᱤᱞ ᱨᱤᱪᱟᱨᱡᱽ ᱫᱚ ᱱᱚᱝᱠᱟ, ᱟᱵᱚ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱠᱟᱱᱟ᱾ ᱱᱚᱣᱟ ᱥᱟᱹᱨᱤ ᱫᱷᱚᱨᱚᱢ ᱨᱮ ᱡᱚᱛᱚ ᱠᱷᱚᱱ ᱥᱟᱱᱛᱟᱲ ᱠᱚᱲᱟ ᱠᱩᱲᱤ ᱵᱟᱢ ᱨᱤᱪᱟᱨᱡᱽ ᱦᱚᱪᱚᱜ ᱠᱟᱱ, ᱛᱚᱛᱚ ᱠᱷᱚᱱ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱞᱮᱠᱟ ᱠᱟᱛᱮ ᱫᱚ ᱵᱟᱢ ᱠᱟᱹᱢᱤ ᱫᱟᱲᱮᱭᱟᱜᱼᱟ᱾ ᱛᱚ ᱢᱤᱫ ᱪᱟᱸᱫᱚ ᱞᱟᱹᱜᱤᱫ ᱡᱩᱫᱤ ᱥᱟᱹᱨᱤ ᱫᱷᱚᱨᱚᱢ ᱨᱮᱢ ᱨᱤᱪᱟᱨᱡᱚᱜᱼᱟ, ᱛᱟᱦᱚᱞᱮ ᱢᱤᱫ ᱪᱟᱸᱫᱚ ᱞᱟᱹᱜᱤᱫ ᱜᱮᱢ ᱠᱟᱹᱢᱤ ᱫᱟᱲᱮᱭᱟᱜᱼᱟ᱾ 2 ᱪᱟᱸᱫᱚ ᱞᱟᱹᱜᱤᱫ ᱨᱮ ᱡᱩᱫᱤᱢ ᱨᱤᱪᱟᱨᱡᱽ ᱦᱚᱪᱚᱜᱼᱟ, ᱛᱟᱦᱚᱞᱮ 2 ᱪᱟᱸᱫᱚ ᱜᱮᱢ ᱠᱟᱹᱢᱤ ᱫᱟᱲᱮᱭᱟᱜᱼᱟ᱾ 6 ᱢᱟᱥ ᱞᱟᱹᱜᱤᱫ ᱡᱩᱫᱤᱢ ᱨᱤᱪᱟᱨᱡᱽ ᱦᱚᱪᱚᱜᱼᱟ ᱥᱟᱹᱨᱤ ᱫᱷᱚᱨᱚᱢ ᱨᱮ, ᱛᱟᱦᱚᱞᱮ 6 ᱢᱟᱥ ᱞᱟᱹᱜᱤᱫ ᱥᱟᱹᱨᱤ ᱫᱷᱚᱨᱚᱢ ᱨᱮᱢ ᱠᱟᱹᱢᱤ ᱫᱟᱲᱮᱭᱟᱜᱼᱟ᱾ 12 ᱢᱟᱥ ᱨᱮᱱᱟᱜ ᱞᱟᱹᱜᱤᱫ ᱡᱩᱫᱤᱢ ᱨᱤᱪᱟᱨᱡᱽ ᱦᱚᱪᱚᱜᱼᱟ, ᱛᱟᱦᱚᱞᱮ 12 ᱢᱟᱥ ᱜᱮᱢ ᱠᱟᱹᱢᱤ ᱫᱟᱲᱮᱭᱟᱜᱼᱟ᱾ ᱡᱮᱢᱚᱱ ᱱᱚᱣᱟ ᱢᱳᱵᱟᱭᱤᱞ ᱨᱮ ᱡᱩᱫᱤ 150 ᱴᱟᱠᱟ ᱨᱮᱱᱟᱜ ᱮᱢ ᱨᱤᱪᱟᱨᱡᱟ, ᱛᱟᱦᱚᱞᱮ ᱢᱤᱫ ᱪᱟᱸᱫᱚ 512 MB ᱰᱟᱴᱟᱢ ᱧᱟᱢᱟ, ᱢᱟᱱᱮ ᱯᱩᱸᱲ ᱜᱮ ᱛᱟᱦᱮᱸ ᱛᱟᱦᱮᱸ ᱰᱟᱴᱟᱢ ᱧᱟᱢᱟ᱾ ᱡᱩᱫᱤ 1500 ᱴᱟᱠᱟ ᱨᱮᱱᱟᱜ ᱮᱢ ᱨᱤᱪᱟᱨᱡᱽ ᱦᱚᱪᱚᱜᱼᱟ, ᱛᱟᱦᱚᱞᱮ 740 GB, ᱢᱟᱱᱮ ᱯᱩᱸᱲ ᱜᱮ ᱛᱟᱦᱮᱸ ᱛᱟᱦᱮᱸ ᱰᱟᱴᱟᱢ ᱧᱟᱢᱟ᱾ ᱟᱨ 365 ᱫᱤᱱ ᱞᱟᱹᱜᱤᱫ ᱡᱩᱫᱤ 2500 ᱴᱟᱠᱟ ᱛᱮᱢ ᱨᱤᱪᱟᱨᱡᱽ ᱦᱚᱪᱚᱜᱼᱟ, ᱛᱟᱦᱚᱞᱮ 365 ᱫᱤᱱ ᱞᱟᱹᱜᱤᱫ ᱯᱩᱸᱲ ᱜᱮ ᱛᱟᱦᱮᱸ ᱛᱟᱦᱮᱸ ᱦᱚᱲᱟᱜ ᱰᱟᱴᱟᱢ ᱧᱟᱢᱟ᱾ ᱛᱟᱦᱚᱞᱮ ᱱᱚᱜᱼᱚ ᱱᱚᱝᱠᱟ ᱜᱮ ᱥᱟᱹᱨᱤ ᱢᱳᱵᱟᱭᱤᱞ ᱨᱮ ᱛᱤᱱ ᱜᱷᱟᱹᱲᱤᱡ ᱮᱢ ᱨᱤᱪᱟᱨᱡᱽ ᱠᱟᱜᱼᱟ, ᱤᱱ ᱜᱷᱟᱹᱲᱤᱡ ᱜᱮ ᱱᱚᱣᱟ ᱛᱟᱞᱟᱛᱮ ᱠᱟᱛᱷᱟ ᱨᱚᱲᱮᱢ ᱧᱟᱢᱟ, ᱢᱤᱫ ᱦᱚᱲ ᱛᱩᱞᱩᱡ ᱟᱨ ᱢᱤᱫ ᱦᱚᱲ᱾ ᱱᱚᱣᱟ ᱢᱳᱵᱟᱭᱤᱞ ᱨᱮ ᱢᱤᱱᱤᱴ ᱨᱮ 1 ᱴᱟᱠᱟ ᱠᱟᱛᱮ ᱠᱚ ᱠᱟᱴᱟᱣᱟ᱾ ᱢᱟᱱᱮ 1 ᱢᱤᱱᱤᱴ ᱡᱩᱫᱤ ᱠᱟᱛᱷᱟ ᱠᱳᱱᱳ ᱦᱚᱲ ᱛᱩᱞᱩᱡ ᱡᱩᱫᱤᱢ ᱥᱟᱹᱨᱤ ᱫᱷᱚᱨᱚᱢᱮᱢ ᱜᱟᱞᱢᱟᱨᱟᱣ ᱞᱟᱹᱜᱤᱫᱚᱜᱼᱟ, ᱛᱟᱦᱚᱞᱮ 1 ᱴᱟᱠᱟ ᱫᱚ ᱜᱮᱫ ᱛᱟᱢᱟ᱾ 60 ᱢᱤᱱᱤᱴ ᱥᱚᱢᱟᱱ 1 ᱜᱷᱚᱱᱴᱟ, ᱡᱩᱫᱤ 60 ᱢᱤᱱᱤᱴ ᱠᱟᱛᱷᱟᱢ ᱨᱚᱲᱟ, ᱛᱟᱦᱚᱞᱮ 60 ᱴᱟᱠᱟ ᱠᱚ ᱜᱮᱫ ᱛᱟᱢᱟ, ᱢᱟᱱᱮ 60 ᱴᱟᱠᱟ ᱠᱚ ᱯᱩᱴᱩᱨ ᱢᱮᱭᱟ᱾ ᱡᱩᱫᱤ 12 ᱜᱷᱚᱱᱴᱟ ᱠᱟᱛᱷᱟᱢ ᱨᱚᱲᱟ, ᱛᱟᱦᱚᱞᱮ 7 ᱵᱟᱨᱚᱢ 60, 6 ᱵᱟᱨᱚᱢ 72, ᱛᱟᱦᱚᱞᱮ 720 ᱴᱟᱠᱟ ᱠᱚ ᱥᱟᱹᱨᱤ ᱫᱷᱚᱨᱚᱢ ᱯᱩᱴᱩᱨ ᱢᱮᱭᱟ᱾ ᱛᱟᱦᱚᱞᱮ ᱡᱩᱫᱤ ᱱᱚᱣᱟ ᱨᱮ ᱢᱳᱵᱟᱭᱤᱞ ᱨᱮ ᱡᱩᱫᱤ ᱯᱚᱭᱥᱟ ᱵᱟᱝ ᱛᱟᱦᱮᱱ ᱛᱟᱢᱟ, ᱟᱫᱚ ᱥᱟᱹᱨᱤ ᱫᱷᱚᱨᱚᱢ ᱨᱚᱲ ᱦᱚᱸ ᱵᱟᱢ ᱨᱚᱲ ᱫᱟᱲᱮᱭᱟᱜᱼᱟ, ᱜᱟᱞᱢᱟᱨᱟᱣ ᱦᱚᱸ ᱵᱟᱢ ᱜᱟᱞᱢᱟᱨᱟᱣ ᱫᱟᱲᱮᱭᱟᱜᱼᱟ, ᱚᱠᱚᱭ ᱛᱩᱞᱩᱡ ᱡᱳᱜᱟᱡᱳᱜᱽ ᱦᱚᱸ ᱵᱟᱢ ᱡᱳᱜᱟᱡᱳᱜᱽ ᱫᱟᱲᱮᱭᱟᱜᱼᱟ᱾ ᱚᱱᱠᱟᱜᱮ ᱟᱵᱚ ᱥᱟᱹᱨᱤ ᱫᱷᱚᱨᱚᱢ ᱨᱮᱦᱚᱸ ᱡᱩᱫᱤ ᱵᱟᱵᱚᱱ ᱨᱤᱪᱟᱨᱡᱽ ᱦᱚᱪᱚᱜᱼᱟ, ᱦᱮᱸ, ᱥᱟᱹᱨᱤ ᱫᱷᱚᱨᱚᱢ ᱟᱱᱛᱚᱨᱡᱟᱛᱤᱠ ᱥᱟᱹᱨᱤ ᱫᱷᱚᱨᱚᱢ ᱴᱟᱣᱟᱨ ᱨᱮ, ᱛᱟᱦᱚᱞᱮ ᱟᱢ ᱥᱟᱹᱨᱤ ᱫᱷᱚᱨᱚᱢ ᱨᱮᱱᱟᱜ ᱵᱟᱢ ᱠᱟᱹᱢᱤ ᱫᱟᱲᱮᱭᱟᱜᱼᱟ᱾ ᱢᱟᱱᱮ ᱠᱚᱲᱟ ᱠᱩᱲᱤ ᱥᱟᱹᱨᱤ ᱫᱷᱚᱨᱚᱢ ᱨᱮ ᱨᱤᱪᱟᱨᱡᱽ ᱦᱚᱪᱚ ᱦᱩᱭᱩᱜᱼᱟ᱾ ᱛᱤᱱᱟᱹᱜ ᱴᱟᱠᱟ ᱨᱮᱱᱟᱜ ᱮᱢ ᱨᱤᱪᱟᱨᱡᱽ ᱦᱚᱪᱚᱜᱼᱟ, ᱤᱱᱟᱹᱜ ᱴᱟᱠᱟ ᱨᱮᱱᱟᱜ ᱜᱮᱢ ᱥᱟᱹᱨᱤ ᱫᱷᱚᱨᱚᱢᱮᱢ ᱠᱟᱹᱢᱤ ᱫᱟᱲᱮᱭᱟᱜᱼᱟ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮ᱾ ᱟᱨ ᱡᱩᱫᱤ ᱥᱟᱹᱨᱤ ᱫᱷᱚᱨᱚᱢ ᱨᱮ ᱴᱟᱠᱟ ᱟᱛᱮ ᱵᱟᱢ ᱨᱤᱪᱟᱨᱡᱽ ᱦᱚᱪᱚᱜᱼᱟ, ᱛᱟᱦᱚᱞᱮ ᱟᱫᱚ ᱵᱟᱢ ᱠᱟᱹᱢᱤ ᱫᱟᱲᱮᱭᱟᱜᱼᱟ᱾ ᱟᱫᱚ ᱚᱲᱟᱜ ᱫᱩᱣᱟᱹᱨ ᱟᱹᱛᱩ ᱯᱟᱲᱟ ᱯᱨᱚᱛᱤᱵᱮᱥᱤ ᱨᱮᱜᱮ ᱯᱟᱥᱟᱱ ᱞᱮᱠᱟ ᱠᱟᱛᱮ, ᱢᱟᱱᱮ ᱫᱷᱤᱨᱤ ᱞᱮᱠᱟ ᱯᱟᱥᱟᱱ ᱠᱟᱛᱮ ᱜᱮᱢ ᱛᱟᱦᱮᱱᱟ ᱡᱟᱭᱡᱩᱜᱽ ᱜᱮ᱾ ᱟᱫᱚ ᱟᱢ ᱫᱚ ᱵᱟᱢ ᱞᱟᱦᱟ ᱫᱟᱲᱮᱭᱟᱜᱼᱟ᱾ ᱮᱴᱟᱜ ᱦᱚᱲ ᱫᱚ, ᱮᱴᱟᱜ ᱡᱟᱹᱛᱤ ᱫᱚ, ᱮᱴᱟᱜ ᱮᱴᱟᱜ ᱫᱷᱚᱨᱚᱢ ᱨᱮᱠᱚ ᱨᱤᱪᱟᱨᱡᱽ ᱮᱫ ᱠᱚᱣᱟ᱾ ᱦᱮᱸ, ᱢᱟᱥᱮ ᱢᱟᱥᱮ, ᱨᱳᱵᱵᱟᱨ ᱨᱳᱵᱵᱟᱨ ᱱᱚᱜᱼᱚ ᱱᱚᱝᱠᱟ ᱠᱚ ᱨᱤᱪᱟᱨᱡᱽ ᱦᱚᱪᱚᱜ ᱠᱟᱱᱟ᱾ ᱦᱮᱸ, ᱡᱮᱢᱚᱱ ᱩᱱᱠᱩ ᱠᱷᱨᱤᱥᱴᱟᱱ ᱠᱚᱫᱚ ᱠᱚ ᱜᱤᱨᱡᱟ ᱨᱮᱠᱚ ᱪᱟᱞᱟᱜᱼᱟ, ᱨᱳᱵᱵᱟᱨ ᱨᱳᱵᱵᱟᱨ ᱠᱚ ᱨᱤᱪᱟᱨᱡᱽ ᱦᱚᱪᱚᱜᱼᱟ᱾ ᱟᱨ ᱩᱱᱠᱩ ᱜᱮ ᱮᱴᱟᱜ ᱮᱴᱟᱜ ᱫᱷᱚᱨᱚᱢ ᱨᱮᱱ ᱦᱚᱲ ᱦᱚᱸ ᱩᱱᱠᱩ ᱦᱚᱸᱠᱚ ᱨᱤᱪᱟᱨᱡᱽ ᱦᱚᱪᱚᱜᱼᱟ᱾ ᱛᱚ ᱚᱱᱠᱟᱜᱮ ᱤᱧ ᱯᱟᱦᱴᱟ ᱠᱷᱚᱱ ᱥᱟᱱᱟᱢ ᱠᱚᱜᱮᱧ ᱱᱮᱦᱚᱨ ᱟᱵᱚᱱ ᱠᱟᱱᱟ, ᱠᱚᱲᱟ ᱠᱩᱲᱤ, ᱱᱚᱣᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱡᱩᱫᱤ ᱵᱚᱱ ᱞᱟᱦᱟᱭᱟ, ᱛᱟᱦᱚᱞᱮ ᱚᱱᱠᱟ ᱠᱚᱲᱟ ᱠᱩᱲᱤ ᱥᱟᱱᱟᱢ ᱠᱚᱜᱮ ᱟᱵᱚ ᱵᱚᱱ ᱨᱤᱪᱟᱨᱡᱽ ᱦᱚᱪᱚᱜ ᱢᱟ᱾ ᱟᱨ ᱵᱟᱵᱚᱱ ᱨᱤᱪᱟᱨᱡᱽ ᱦᱚᱪᱚ ᱞᱮᱱᱠᱷᱟᱱ ᱟᱵᱚ ᱛᱤᱥ ᱦᱚᱸ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱤᱫᱤ ᱠᱟᱛᱮ ᱵᱟᱵᱚᱱ ᱠᱟᱹᱢᱤ ᱞᱟᱦᱟ ᱫᱟᱲᱮᱭᱟᱜᱼᱟ᱾ ᱡᱮᱢᱚᱱ ᱡᱮ ᱚᱯᱷᱤᱥ ᱨᱮᱱ ᱠᱚᱨᱢᱤ ᱠᱚ ᱢᱮᱱᱟᱜ ᱠᱚᱣᱟ, ᱩᱱᱠᱩ ᱫᱚ ᱚᱯᱷᱤᱥ ᱨᱮ ᱪᱟᱞᱟᱣ ᱠᱟᱛᱮ ᱰᱮᱞᱤ ᱠᱚ ᱨᱤᱪᱟᱨᱡᱽ ᱦᱚᱪᱚᱜᱼᱟ᱾ ᱡᱮ ᱪᱷᱟᱛᱨᱚ ᱠᱚ ᱢᱮᱱᱟᱜ ᱠᱚᱣᱟ, ᱩᱱᱠᱩ ᱫᱚ ᱥᱠᱩᱞ ᱠᱚᱞᱮᱡᱽ ᱨᱮ ᱥᱮᱱ ᱠᱟᱛᱮ ᱠᱚ ᱨᱤᱪᱟᱨᱡᱽ ᱦᱚᱪᱚᱜᱼᱟ᱾ ᱡᱮ ᱞᱮᱵᱟᱨ ᱠᱚ ᱠᱷᱟᱴᱟᱜ ᱠᱟᱱᱟ, ᱩᱱᱠᱩ ᱫᱚ ᱠᱤᱥᱟᱹᱬ ᱠᱚᱴᱷᱮᱡ ᱠᱚ ᱨᱤᱪᱟᱨᱡᱽ ᱦᱚᱪᱚᱜᱼᱟ᱾ ᱱᱚᱝᱠᱟ ᱜᱮ ᱟᱵᱚ ᱥᱟᱹᱨᱤ ᱫᱷᱚᱨᱚᱢ ᱨᱮᱵᱚᱱ ᱨᱤᱪᱟᱨᱡᱚᱜ ᱢᱟ᱾ ᱟᱨ ᱨᱤᱪᱟᱨᱡᱽ ᱠᱟᱛᱮᱫ ᱱᱚᱣᱟ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱵᱚᱱ ᱠᱟᱹᱢᱤ ᱢᱟ᱾ ᱢᱟ ᱮᱱᱠᱷᱟᱱ ᱱᱤᱭᱟᱹ ᱥᱟᱹᱨᱤ ᱫᱷᱚᱨᱚᱢ ᱢᱳᱵᱟᱭᱤᱞ ᱨᱤᱪᱟᱨᱡᱽ ᱠᱟᱛᱷᱟ ᱫᱚ ᱤᱧ ᱯᱟᱦᱴᱟ ᱠᱷᱚᱱ ᱥᱟᱱᱟᱢ ᱠᱚᱜᱮ ᱥᱟᱹᱨᱤ ᱢᱟᱱᱚᱛ ᱡᱚᱦᱟᱨ ᱪᱟᱞ ᱠᱟᱛᱮ ᱱᱚᱰᱮ ᱜᱤᱧ ᱢᱩᱪᱟᱹᱫ ᱠᱮᱫᱟ᱾